ᱛᱮᱦᱮᱧᱟᱜ ᱯᱟᱲᱦᱟᱣ ᱛᱟᱵᱚᱱ ᱫᱚ ᱦᱩᱭᱩᱜ ᱠᱟᱱᱟ ᱫᱷᱟᱨᱚᱱᱟ ᱛᱚᱛᱛᱚ ᱥᱮ ᱟᱠᱟᱨ ᱛᱚᱛᱛᱚ, ᱯᱞᱮᱴᱳᱣᱟᱜ ᱫᱷᱟᱨᱚᱱᱟ ᱛᱚᱛᱛᱚ ᱥᱮ ᱟᱠᱟᱨ ᱛᱚᱛᱛᱚ, ᱢᱮᱱᱟᱠᱚ ᱛᱷᱤᱭᱳᱨᱤ ᱚᱯᱷ ᱟᱭᱰᱤᱭᱟᱡᱽ, ᱢᱮᱱᱫᱚ ᱫᱷᱟᱨᱚᱱᱟ ᱨᱮᱱᱟᱜ ᱛᱮᱛᱮᱫ ᱥᱮ ᱛᱚᱛᱛᱚ, ᱦᱮᱸ᱾ ᱟᱨ ᱚᱱᱟ ᱦᱚᱸᱠᱚ ᱢᱮᱱᱟᱠᱚ theory of forms, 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 ᱢᱟᱱᱮ ᱟᱠᱟᱨ ᱨᱮᱱᱟᱜ ᱛᱮᱛᱮᱫ, ᱦᱮᱸ᱾ ᱟᱪᱪᱷᱟ, ᱯᱞᱮᱴᱳ ᱡᱟᱦᱟᱸ ᱠᱚ, ᱢᱟᱱᱮ ᱡᱟᱦᱟᱸ ᱠᱚ ᱥᱟᱹᱨᱭᱟᱹᱲᱤᱭᱟᱹ ᱛᱮᱛᱮᱫ ᱠᱚ ᱠᱟᱱ ᱛᱟᱭᱟ, ᱚᱱᱟ ᱠᱚ ᱢᱩᱫᱽᱨᱮ ᱞᱟᱹᱭᱮᱫᱼᱟ ᱠᱚ ᱱᱚᱜᱼᱚ ᱱᱚᱣᱟ ᱫᱷᱟᱨᱚᱱᱟ ᱛᱚᱛᱛᱚ ᱥᱮ ᱟᱠᱟᱨ ᱛᱚᱛᱛᱚ, ᱢᱮᱱᱫᱚ ᱟᱵᱚ ᱡᱩᱫᱤ ᱵᱚᱱ ᱢᱮᱱᱟ ᱥᱟᱱᱛᱟᱲ ᱛᱮ ᱜᱚᱲᱦᱚᱱ ᱛᱮᱛᱮᱫ, ᱱᱚᱣᱟ ᱫᱚ ᱢᱟᱹᱦᱤᱭᱟᱱᱟᱝ ᱠᱟᱱᱟ, ᱛᱟৎᱯᱚᱨᱡᱚᱯᱩᱨᱱᱚ ᱠᱟᱱ ᱛᱟᱭᱟ, ᱦᱮᱸ᱾ ᱟᱪᱪᱷᱟ, ᱱᱚᱜᱼᱚᱭ ᱡᱮ ᱡᱟᱦᱟᱸ ᱫᱷᱟᱨᱚᱱᱟ, ᱱᱚᱣᱟ ᱢᱟᱲᱟᱝ ᱵᱚᱱ ᱯᱟᱲᱦᱟᱣ ᱟᱠᱟᱫ ᱛᱟᱭᱟ ᱜᱮᱭᱟᱱ ᱛᱮᱛᱮᱫ, ᱜᱮᱭᱟᱱ ᱛᱚᱛᱛᱚ, ᱦᱮᱸ ᱥᱮ? ᱚᱱᱟ ᱜᱮᱭᱟᱱ ᱛᱚᱛᱛᱚ ᱪᱮᱛᱟᱱ ᱨᱮᱜᱮ ᱴᱮᱦᱟᱸᱰ ᱟᱠᱟᱱᱟ ᱱᱟᱦᱟᱜ, ᱥᱮ ᱚᱱᱟ ᱨᱮ ᱵᱷᱤᱛᱛᱤ ᱠᱟᱛᱮ ᱜᱮ ᱱᱚᱣᱟ ᱫᱷᱟᱨᱚᱱᱟ ᱛᱚᱛᱛᱚ ᱫᱚ ᱵᱮᱱᱟᱣ ᱨᱟᱠᱟᱵ ᱟᱠᱟᱱᱟ, ᱥᱮ ᱚᱱᱟ ᱪᱮᱛᱟᱱ ᱨᱮ ᱵᱷᱤᱛᱛᱤ ᱟᱠᱟᱱᱟ, ᱡᱟᱦᱟᱸ ᱵᱚᱱ ᱞᱟᱹᱭᱫᱟ, ᱦᱮᱸ᱾ ᱟᱪᱪᱷᱟ, ᱫᱷᱟᱨᱚᱱᱟ ᱢᱮᱱᱛᱮ ᱪᱮᱫ ᱮ ᱵᱩᱡᱟᱭ? ᱟᱪᱪᱷᱟ, ᱚᱱᱟ ᱢᱟᱲᱟᱝ ᱵᱩᱡᱽ ᱦᱩᱭᱩᱜ ᱛᱟᱵᱚᱱᱟ, ᱫᱷᱟᱨᱚᱱᱟ ᱥᱮ ᱟᱠᱟᱨ ᱢᱮᱱᱛᱮ ᱯᱞᱮᱴᱳ ᱪᱮᱫ ᱮ ᱵᱩᱡᱮᱫ ᱛᱟᱦᱮᱱᱮ, ᱚᱱᱟ ᱟᱵᱚ ᱵᱟᱲᱟᱭ ᱞᱟᱜᱟᱣ ᱵᱚᱱᱟ᱾ ᱟᱪᱪᱷᱟ, ᱩᱱᱤ ᱫᱚ ᱚᱱᱟ ᱫᱷᱟᱨᱚᱱᱟ ᱥᱮ ᱟᱠᱟᱨ ᱢᱮᱱᱛᱮ ᱫᱚ ᱫᱷᱟᱨᱚᱱᱟ ᱥᱮ ᱟᱠᱨᱤᱛᱤ, ᱫᱷᱟᱨᱚᱱᱟ ᱵᱟᱝᱠᱷᱟᱱ ᱟᱠᱨᱤᱛᱤ ᱢᱮᱱᱫᱚ ᱥᱮᱯ, ᱥᱮᱯ ᱫᱚ ᱤᱝᱞᱤᱥ ᱠᱟᱛᱷᱟ ᱠᱟᱱᱟ, ᱵᱟᱝᱞᱟ ᱦᱩᱭᱩᱜ ᱠᱟᱱᱟ ᱟᱠᱨᱤᱛᱤ, ᱟᱵᱚ ᱫᱚᱵᱚᱱ ᱢᱮᱱ ᱫᱟᱲᱮᱭᱟᱜᱼᱟ ᱜᱚᱲᱦᱚᱱ᱾ ᱛᱟᱦᱚᱞᱮ ᱫᱷᱟᱨᱚᱱᱟ, ᱫᱷᱟᱨᱚᱱᱟ ᱫᱚ ᱵᱩᱴᱟᱹ ᱦᱚᱸᱵᱚᱱ ᱢᱮᱱ ᱫᱟᱲᱮᱭᱟᱜᱼᱟ᱾ ᱛᱟᱦᱚᱞᱮ ᱚᱱᱟ ᱫᱷᱟᱨᱚᱱᱟ ᱟᱨ ᱜᱚᱲᱦᱚᱱ ᱥᱮ ᱟᱠᱨᱤᱛᱤ ᱞᱮᱠᱟᱱᱟᱜ ᱡᱟᱦᱟᱱᱟᱜ ᱵᱩᱡᱽ ᱦᱚᱪᱚ ᱞᱟᱹᱜᱤᱫ ᱜᱮ ᱩᱱᱤ ᱫᱚ ᱚᱱᱟ ᱫᱷᱟᱨᱚᱱᱟ ᱥᱮ ᱟᱠᱟᱨ ᱠᱟᱛᱷᱟ ᱫᱚᱭ ᱵᱮᱣᱦᱟᱨ ᱞᱮᱫ ᱛᱟᱦᱮᱱᱟᱭ᱾ ᱟᱪᱪᱷᱟ, ᱱᱤᱛᱚᱜ ᱟᱵᱚ ᱪᱮᱫ ᱞᱮᱠᱟ ᱵᱚᱱ ᱵᱩᱡᱟ? ᱟᱵᱚ ᱵᱚᱱ ᱵᱩᱡᱟ ᱫᱷᱟᱨᱚᱱᱟ ᱢᱮᱱᱛᱮ ᱫᱚ ᱡᱮ ᱩᱱᱤ ᱦᱚᱲᱟᱜ ᱫᱷᱟᱨᱚᱱᱟ ᱵᱟᱹᱱᱩᱜᱼᱟ, ᱢᱟᱱᱮ ᱟᱢ ᱫᱚ ᱵᱟᱢ ᱵᱟᱰᱟᱭᱟ, ᱟᱢᱟᱜ ᱫᱷᱟᱨᱚᱱᱟ ᱜᱮ ᱵᱟᱹᱱᱩᱜᱼᱟ, ᱢᱮᱱᱫᱚ ᱟᱢᱟᱜ ᱵᱚᱦᱚᱜ ᱨᱮ ᱵᱟᱹᱱᱩᱜᱼᱟ ᱥᱮ ᱟᱢᱟᱜ ᱢᱚᱱᱮ ᱨᱮ ᱫᱷᱟᱨᱚᱱᱟ ᱵᱟᱹᱱᱩᱜᱼᱟ᱾ ᱛᱟᱦᱚᱞᱮ ᱟᱵᱚ ᱫᱚᱵᱚᱱ ᱵᱩᱡᱟ ᱪᱮᱫ? ᱫᱷᱟᱨᱚᱱᱟ ᱫᱚ ᱢᱚᱱᱮ ᱨᱮ ᱛᱟᱦᱮᱱᱟ᱾ ᱳᱠᱮ, ᱛᱟᱦᱚᱞᱮ ᱫᱷᱟᱨᱚᱱᱟ ᱫᱚ ᱢᱚᱱᱮ ᱨᱮ ᱛᱟᱦᱮᱱᱟ᱾ ᱢᱮᱱᱠᱷᱟᱱ ᱯᱞᱮᱴᱳ ᱪᱮᱫ ᱮ ᱵᱩᱡᱽ ᱟᱠᱟᱫᱟᱭ ᱥᱮ ᱪᱮᱫ ᱞᱮᱠᱟᱛᱮ ᱩᱱᱤ ᱵᱮᱣᱦᱟᱨ ᱟᱠᱟᱫᱟᱭ? ᱢᱟᱱᱮ ᱯᱞᱮᱴᱳ ᱴᱷᱮᱱ ᱫᱚ ᱫᱷᱟᱨᱚᱱᱟ ᱪᱮᱫ ᱠᱟᱱᱟ? ᱯᱞᱮᱴᱳ ᱴᱷᱮᱱ ᱫᱚ ᱫᱷᱟᱨᱚᱱᱟ ᱫᱚ ᱦᱩᱭᱩᱜ ᱠᱟᱱᱟ ᱚᱱᱮ ᱚᱱᱠᱟᱱᱟᱜ ᱫᱚ ᱵᱟᱝ, ᱢᱮᱱᱫᱚ ᱢᱚᱱᱮ ᱨᱮ ᱥᱮ ᱢᱚᱱᱳᱜᱚᱛᱚ, ᱢᱟᱹᱱᱢᱤᱭᱟᱜ ᱢᱚᱱᱮ ᱨᱮ ᱛᱟᱦᱮᱱᱟ ᱚᱱᱠᱟ ᱫᱚ ᱵᱟᱝ, ᱚᱱᱟ ᱫᱚ ᱵᱟᱦᱨᱮ ᱨᱮ ᱛᱟᱦᱮᱱᱟ, ᱢᱚᱱᱮ ᱵᱟᱦᱨᱮ ᱨᱮ, ᱫᱩᱨᱤᱵᱽ ᱨᱮ, ᱳᱠᱮ, ᱫᱩᱨᱤᱵᱽ ᱨᱮ, ᱵᱤᱥᱚᱭᱜᱚᱛᱚ ᱠᱚ ᱢᱮᱱᱫᱟ, ᱫᱩᱨᱤᱵᱽ ᱛᱮᱫ ᱨᱮ, ᱢᱟᱱᱮ ᱫᱩᱨᱤᱵᱽ ᱨᱮᱱᱟᱜ ᱡᱟᱦᱟᱸ ᱥᱟᱨ ᱫᱷᱚᱨᱢᱚ ᱥᱮ ᱡᱟᱦᱟᱸ ᱫᱚ ᱥᱟᱸᱥ ᱛᱮᱫ ᱥᱮ ᱡᱟᱦᱟᱸ ᱫᱚ ᱥᱚᱢᱟᱱ ᱪᱟᱨᱤᱛ, ᱥᱚᱢᱟᱱ ᱫᱷᱚᱨᱢᱚ, ᱢᱟᱱᱮ ᱥᱚᱢᱟᱱ ᱫᱷᱚᱨᱢᱚ ᱡᱟᱦᱟᱸ ᱵᱚᱱ ᱞᱟᱹᱭᱫᱟ, ᱥᱚᱢᱟᱱ ᱪᱟᱨᱤᱛ, ᱦᱮᱸ, ᱚᱱᱟ ᱠᱟᱱᱟ᱾ ᱵᱟᱝᱞᱟᱛᱮ ᱥᱟᱨ ᱫᱷᱚᱨᱢᱚ ᱦᱚᱸᱠᱚ ᱢᱮᱱᱟ, ᱦᱮᱸ, ᱵᱤᱥᱚᱭᱜᱚᱛᱚ ᱥᱚᱨᱩᱯ, ᱵᱤᱥᱚᱭ ᱨᱮᱱᱟᱜ ᱡᱟᱦᱟᱸ ᱟᱯᱲᱮ ᱨᱩᱯ ᱛᱮᱫ, ᱥᱚᱨᱩᱯ ᱛᱮᱫ, ᱚᱱᱟ ᱠᱟᱱᱟ᱾ ᱤᱝᱞᱤᱥ ᱛᱮ ᱚᱵᱡᱮᱠᱴᱤᱵᱷ ᱮᱥᱮᱱᱥ ᱠᱚ ᱢᱮᱱᱟ, ᱚᱱᱟ ᱨᱮᱱᱟᱜ ᱮᱥᱮᱱᱥ, ᱦᱮᱸ᱾ ᱟᱪᱪᱷᱟ, ᱮᱴᱟᱜ ᱞᱮᱠᱟᱛᱮ ᱡᱩᱫᱤ ᱵᱚᱱ ᱞᱟᱹᱭᱟ, ᱱᱚᱣᱟ ᱫᱚ ᱦᱩᱭᱩᱜ ᱠᱟᱱᱟ, ᱵᱟᱝᱞᱟᱛᱮ ᱱᱚᱝᱠᱟ ᱠᱚ ᱞᱟᱹᱭᱫᱟ, ধারণা বা আকার হচ্ছে অপরিবর্তনীয়, শাশ্বত, অজড়, পূর্ণ স্বরূপ বা পূর্ণ সত্তা, যার দুর্বল প্রতিরূপ হলো দৃশ্যমান বস্তুসমূহ। ᱢᱮᱱᱫᱚ, ᱚᱱᱟ ᱟᱠᱟᱨ ᱥᱮ ᱫᱷᱟᱨᱚᱱᱟ ᱦᱩᱭᱩᱜ ᱠᱟᱱᱟ ᱵᱟᱝ ᱟᱹᱨᱩ ᱯᱷᱮᱨᱟᱜ ᱟᱱᱟᱜ, ᱚᱯᱚᱨᱤᱵᱚᱨᱛᱚᱱᱤᱭᱚ, ᱦᱮᱸ, ᱥᱟᱥᱥᱚᱛᱚ, ᱢᱟᱱᱮ ᱥᱩᱫᱟᱹᱭ ᱟᱱᱟᱜ, ᱢᱮᱱᱫᱚ ᱡᱟᱱᱟᱢ ᱵᱟᱹᱱᱩᱜᱼᱟ, ᱜᱩᱡᱩᱜ ᱵᱟᱹᱱᱩᱜᱼᱟ ᱱᱚᱣᱟ ᱨᱮᱱᱟᱜ ᱫᱚ᱾ ᱚᱡᱚᱲᱚ, ᱢᱮᱱᱫᱚ ᱵᱟᱝ ᱡᱤᱣᱤᱭᱟᱱᱟᱜ ᱵᱟᱝ ᱠᱟᱱᱟ, ᱦᱮᱸ, ᱢᱟᱱᱮ ᱵᱮᱡᱤᱣᱤᱭᱟᱱᱟᱜ ᱫᱚ ᱵᱟᱝ ᱠᱟᱱᱟ᱾ ᱟᱨ ᱯᱩᱨᱱᱚ ᱥᱚᱨᱩᱯ, ᱢᱮᱱᱫᱚ ᱯᱩᱨᱟᱹᱣ ᱥᱮᱛᱮᱫ, ᱯᱩᱨᱟᱹᱣ ᱥᱚᱛᱛᱟ, ᱡᱚᱛᱚ ᱥᱮᱫ ᱛᱮ ᱯᱩᱨᱟᱹᱣᱟ, ᱯᱮᱨᱮᱡ ᱜᱮᱭᱟ, ᱱᱚᱜᱼᱚ ᱱᱚᱝᱠᱟᱱ ᱥᱚᱛᱛᱟ᱾ ᱟᱨ ᱚᱱᱮ ᱚᱱᱟ ᱛᱟᱦᱞᱮ ᱯᱩᱨᱱᱚ ᱥᱚᱛᱛᱟ, ᱵᱟᱝ ᱟᱹᱨᱩ ᱯᱷᱮᱨᱟᱜ ᱟᱱᱟᱜ, ᱦᱮᱸ, ᱥᱩᱫᱟᱹᱭᱟᱱᱟᱜ ᱟᱨ ᱵᱟᱝ ᱡᱤᱣᱤᱭᱟᱱᱟᱜ ᱵᱟᱝ ᱠᱟᱱᱟ, ᱱᱚᱜᱼᱚ ᱱᱚᱝᱠᱟᱱ ᱨᱮᱱᱟᱜ ᱩᱢᱩᱞ ᱛᱮᱫ ᱥᱮ ᱡᱷᱟᱞᱟᱠ ᱛᱮᱫ, ᱡᱷᱟᱞᱠᱟᱣ ᱛᱮᱫ ᱦᱩᱭᱩᱜ ᱠᱟᱱᱟ ᱠᱚ ᱟᱵᱚ ᱞᱮᱠᱟᱱ ᱢᱟᱹᱱᱢᱤ ᱠᱚ ᱥᱮ ᱚᱱᱟ ᱧᱮᱞ ᱧᱟᱢᱚᱜ ᱟᱱ ᱫᱷᱟᱹᱨᱛᱤ ᱨᱮᱱ ᱫᱩᱨᱤᱵᱽ ᱠᱚ᱾ ᱳᱠᱮ, ᱫᱟᱹᱭᱠᱟᱹ ᱞᱮᱠᱟᱛᱮ ᱞᱟᱹᱭ ᱦᱩᱭ ᱠᱟᱱᱟ, ᱱᱚᱜᱼᱚᱭ ᱡᱮ ᱛᱨᱤᱵᱷᱩᱡᱽ, ᱯᱞᱮᱴᱳᱣᱟᱜ ᱠᱟᱛᱷᱟ ᱞᱮᱠᱟᱛᱮ ᱱᱚᱜᱼᱚᱭ ᱡᱮ ᱛᱨᱤᱵᱷᱩᱡᱽ, ᱛᱨᱤᱵᱷᱩᱡᱽ ᱨᱮᱱᱟᱜ ᱟᱠᱟᱨ ᱥᱮ ᱫᱷᱟᱨᱚᱱᱟ ᱢᱮᱱᱟᱜᱼᱟ, ᱚᱱᱟ ᱫᱚ ᱪᱮᱫ ᱠᱚ ᱢᱮᱛᱟᱜᱼᱟ ᱠᱚ? ᱚᱱᱟ ᱫᱚ ᱵᱟᱝᱞᱟᱛᱮ ᱱᱚᱝᱠᱟ ᱵᱚᱱ ᱞᱟᱹᱭᱫᱟ, ᱛᱨᱤᱵᱷᱩᱡᱽᱴᱤ, ᱫᱟ ᱴᱨᱟᱭᱟᱝᱜᱮᱞ ᱤᱝᱞᱤᱥ ᱛᱮ, ᱦᱮᱸ᱾ ᱥᱟᱱᱛᱟᱲ ᱛᱮ ᱡᱩᱫᱤ ᱵᱚᱱ ᱢᱮᱱᱟ ᱛᱨᱤᱵᱷᱩᱡᱽ ᱛᱮᱫ, ᱱᱚᱜᱼᱚᱭ ᱡᱮ ᱛᱨᱤᱵᱷᱩᱡᱽ ᱛᱮᱫ, ᱱᱚᱜᱼᱚ ᱱᱚᱣᱟ ᱫᱚ ᱟᱠᱟᱨ ᱠᱟᱱᱟ ᱥᱮ ᱫᱷᱟᱨᱚᱱᱟ ᱠᱟᱱᱟ᱾ ᱛᱟᱦᱞᱮ ᱱᱚᱣᱟ ᱛᱨᱤᱵᱷᱩᱡᱽ ᱛᱮᱫ ᱨᱮᱱᱟᱜ ᱩᱢᱩᱞ ᱥᱮ ᱡᱷᱟᱞᱟᱠ ᱛᱮᱫ ᱦᱩᱭᱩᱜ ᱠᱟᱱᱟ ᱠᱚ ᱱᱟᱦᱟᱜ ᱡᱟᱦᱟᱸ ᱠᱚ ᱛᱨᱤᱵᱷᱩᱡᱽ ᱫᱷᱟᱹᱨᱛᱤ ᱨᱮᱵᱚᱱ ᱧᱮᱞ ᱧᱟᱢᱟ, ᱢᱮᱱᱫᱚ ᱡᱟᱦᱟᱸ ᱠᱚᱵᱚᱱ ᱟᱸᱠᱟᱣᱟ ᱥᱮ ᱛᱨᱤᱵᱷᱩᱡᱽ ᱞᱮᱠᱟᱱᱟᱜ ᱡᱟᱦᱟᱱᱟᱜ ᱠᱚ ᱢᱮᱱᱟᱜᱼᱟ ᱱᱟᱦᱟᱜ, ᱚᱱᱮ ᱚᱱᱟ ᱠᱚ᱾ ᱛᱟᱦᱞᱮ ᱱᱚᱜᱼᱚ ᱱᱟ ᱧᱮᱞ ᱧᱟᱢᱚᱜ ᱟᱱ ᱫᱷᱟᱹᱨᱛᱤ ᱨᱮ ᱡᱟᱦᱟᱸ ᱟᱵᱚᱣᱟᱜ ᱢᱮᱫ ᱛᱮ, ᱦᱟᱨᱛᱟ ᱢᱮᱫ ᱛᱮ ᱡᱟᱦᱟᱸ ᱠᱚᱵᱚᱱ ᱛᱨᱤᱵᱷᱩᱡᱽ ᱵᱚᱱ ᱧᱮᱞ ᱧᱟᱢᱟ ᱥᱮ ᱦᱮᱸ, ᱡᱟᱦᱟᱸ ᱠᱚᱵᱚᱱ ᱧᱮᱞ ᱧᱟᱢᱟ, ᱚᱱᱟ ᱫᱚ ᱚᱱᱮ ᱚᱱᱠᱟᱱ ᱟᱠᱟᱨ, ᱢᱟᱱᱮ ᱛᱨᱤᱵᱷᱩᱡᱽ ᱨᱮᱱᱟᱜ ᱟᱠᱟᱨ ᱥᱮ ᱛᱨᱤᱵᱷᱩᱡᱽ ᱛᱮᱫ ᱨᱮᱱᱟᱜ ᱩᱢᱩᱞ ᱛᱮᱫ ᱠᱟᱱᱟ, ᱢᱮᱱᱫᱚ ᱯᱨᱚᱛᱤᱨᱩᱯ, ᱡᱷᱟᱞᱟᱠ ᱛᱮᱫ ᱠᱟᱱᱟ᱾ ᱳᱠᱮ, ᱢᱟᱲᱟᱝ ᱨᱮᱜᱮ ᱠᱞᱟᱥ ᱨᱮ ᱞᱟᱹᱭ ᱦᱩᱭ ᱞᱮᱱᱟ ᱱᱚᱝᱠᱟ ᱡᱮ ᱱᱚᱜᱼᱚ ᱱᱚᱣᱟ ᱡᱮ ᱡᱟᱦᱟᱸ ᱵᱟᱨᱭᱟ ᱡᱤᱱᱤᱥ ᱵᱚᱱ ᱧᱮᱞ ᱧᱟᱢᱮᱫ ᱛᱟᱦᱮᱸ, ᱢᱤᱫᱴᱟᱝ ᱫᱚ ᱛᱷᱟᱢ ᱜᱟᱹᱲᱤ ᱜᱮᱭᱟ, ᱵᱟᱝ ᱟᱹᱨᱩ ᱯᱷᱮᱨᱟᱜ ᱨᱮᱱᱟᱜ ᱠᱟᱱᱟ, ᱪᱮᱫ ᱫᱷᱟᱨᱚᱱᱟ ᱥᱮ ᱟᱠᱟᱨ ᱠᱚ, ᱟᱨ ᱚᱱᱟ ᱨᱮᱱᱟᱜ ᱡᱟᱦᱟᱸ ᱩᱢᱩᱞ ᱛᱮᱫ ᱠᱚ ᱠᱟᱱᱟ ᱠᱚ, ᱢᱮᱱᱫᱚ ᱧᱮᱞ ᱧᱟᱢᱚᱜᱼᱟ ᱫᱷᱟᱹᱨᱛᱤ ᱨᱮ ᱡᱟᱦᱟᱸᱭ ᱫᱩᱨᱤᱵᱽ ᱠᱚᱵᱚᱱ ᱧᱮᱞ ᱧᱟᱢᱮᱫ ᱠᱚᱣᱟ, ᱢᱟᱹᱱᱢᱤ ᱠᱚ, ᱢᱮᱨᱚᱢ ᱰᱟᱝᱨᱤ ᱠᱚ, ᱱᱩᱜᱼᱩ ᱱᱩᱠᱩ ᱫᱚ ᱟᱹᱨᱩ ᱯᱷᱮᱨᱟᱜ ᱨᱮᱱᱟᱜ ᱠᱟᱱᱟ ᱠᱚ, ᱩᱢᱩᱞ ᱛᱮᱫ ᱠᱟᱱᱟ ᱠᱚ᱾ ᱦᱮᱸ, ᱛᱟᱦᱞᱮ ᱱᱚᱜᱼᱚ ᱱᱚᱣᱟ ᱡᱤᱱᱤᱥ ᱫᱚ, ᱵᱟᱨᱭᱟ ᱡᱤᱱᱤᱥ ᱫᱚ ᱚᱠᱚᱭ ᱴᱷᱮᱡ ᱮ ᱧᱟᱢ ᱞᱮᱫᱟᱭ? ᱢᱟᱲᱟᱝ ᱵᱚᱱ ᱧᱮᱞ ᱠᱟᱫᱟ ᱯᱞᱮᱴᱳᱣᱟᱜ ᱥᱤᱠᱷᱱᱟᱹᱛ, ᱢᱟᱱᱮ ᱯᱞᱮᱴᱳ ᱴᱷᱮᱱ ᱫᱚ ᱟᱡᱨᱮᱱ ᱜᱩᱨᱩ ᱡᱟᱦᱟᱸᱭ ᱥᱚᱠᱨᱮᱴᱤᱥ ᱮ ᱛᱟᱦᱮᱸ ᱠᱟᱱᱟ, ᱩᱱᱤᱭᱟᱜ ᱥᱤᱠᱷᱱᱟᱹᱛ ᱯᱟᱲᱟᱣ ᱟᱠᱟᱱᱟ, ᱯᱨᱚᱵᱷᱟᱵᱽ ᱢᱮᱱᱟᱜᱼᱟ᱾ ᱟᱨ ᱦᱤᱨᱟᱠᱞᱤᱴᱟᱥ, ᱟᱨ ᱢᱤᱫ ᱦᱚᱲ ᱢᱮᱱᱟᱭᱟ ᱯᱟᱨᱢᱮᱱᱤᱫᱮᱥ᱾ ᱯᱟᱨᱢᱮᱱᱤᱫᱮᱥ ᱮ ᱢᱮᱱᱫᱟ ᱢᱤᱫᱴᱟᱝ ᱱᱚᱝᱠᱟ ᱛᱷᱟᱢ ᱜᱟᱹᱲᱤ ᱵᱚᱥᱛᱩ ᱢᱮᱱᱟᱜᱼᱟ, ᱥᱟᱹᱨᱤ ᱢᱮᱱᱟᱜᱼᱟ, ᱥᱮ ᱥᱟᱹᱨᱤᱭᱟᱹᱛ ᱢᱮᱱᱟᱜᱼᱟ, ᱥᱮ ᱡᱚᱛᱷᱟᱛ ᱢᱤᱫᱴᱟᱝ ᱵᱟᱥᱛᱚᱵ ᱢᱮᱱᱟᱜᱼᱟ, ᱥᱚᱛᱛᱟ ᱢᱮᱱᱟᱜᱼᱟ᱾ ᱴᱷᱤᱠ ᱚᱱᱮ ᱚᱱᱟ ᱫᱷᱟᱨᱚᱱᱟ ᱜᱮ, ᱢᱟᱱᱮ ᱚᱱᱮ ᱚᱱᱟ ᱯᱟᱹᱛᱭᱟᱹᱣ ᱥᱮ ᱚᱱᱮ ᱚᱱᱟ ᱠᱟᱛᱷᱟ ᱱᱩᱭ ᱴᱷᱮᱱ ᱦᱚᱸ ᱯᱨᱚᱵᱷᱟᱵᱽ ᱦᱮᱡ ᱟᱠᱟᱫᱮᱭᱟ ᱥᱮ ᱚᱱᱟᱭ ᱢᱟᱱᱟᱣ ᱵᱟᱛᱟᱣ ᱟᱠᱟᱫ ᱛᱮ ᱱᱚᱜᱼᱚ ᱱᱚᱝᱠᱟ ᱱᱟᱦᱟᱜ ᱟᱭᱟᱜ ᱛᱚᱛᱛᱚᱭ ᱵᱮᱱᱟᱣ ᱨᱟᱠᱟᱵ ᱮᱫᱟ᱾ ᱛᱟᱦᱞᱮ ᱚᱱᱟ ᱢᱤᱫᱴᱟᱝ ᱠᱟᱛᱷᱟ᱾ ᱟᱨ ᱦᱤᱨᱟᱠᱞᱤᱴᱟᱥ ᱮ ᱢᱮᱱ ᱞᱮᱫᱟ ᱡᱮ ᱥᱟᱨᱟ ᱜᱷᱟᱹᱲᱤᱡ ᱜᱮ ᱡᱚᱛᱚ ᱠᱤᱪᱷᱩ ᱟᱹᱨᱩ ᱯᱷᱮᱨᱟᱜ ᱠᱟᱱᱟ, ᱦᱮᱸ, ᱠᱷᱚᱱᱚᱥᱛᱷᱟᱭᱤ, ᱡᱚᱛᱚ ᱜᱮ ᱥᱮᱠᱮᱱᱰ ᱥᱮᱠᱮᱱᱰ ᱵᱚᱫᱚᱞᱚᱜ ᱠᱟᱱᱟ᱾ ᱦᱮᱸ, ᱛᱟᱦᱞᱮ ᱱᱚᱜᱼᱚᱭ ᱡᱮ ᱱᱚᱜᱼᱚᱭ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱵᱚᱱ ᱧᱮᱞᱮᱫ ᱠᱚᱣᱟ, ᱱᱚᱣᱟ ᱠᱚᱫᱚ ᱪᱮᱫ ᱟᱹᱨᱩ ᱯᱷᱮᱨᱟᱜ ᱠᱟᱱᱟ ᱠᱚ᱾ ᱛᱟᱦᱞᱮ ᱯᱞᱮᱴᱳ ᱴᱷᱮᱱ ᱦᱚᱸ ᱱᱚᱜᱼᱚ ᱱᱚᱣᱟ ᱟᱠᱟᱨ ᱥᱮ ᱫᱷᱟᱨᱚᱱᱟ ᱛᱚᱛᱛᱚ ᱨᱮ ᱪᱮᱫ ᱮ ᱞᱟᱹᱭᱫᱟ? ᱟᱠᱟᱨ ᱟᱨ ᱫᱷᱟᱨᱚᱱᱟ ᱠᱚᱜᱮ ᱛᱷᱟᱢ ᱜᱟᱹᱲᱤ ᱵᱟᱝ ᱟᱹᱨᱩ ᱯᱷᱮᱨᱟᱜ ᱨᱮᱱᱟᱜ ᱠᱟᱱᱟ᱾ ᱟᱨ ᱚᱱᱟ ᱨᱮᱱᱟᱜ ᱡᱟᱦᱟᱸ ᱩᱢᱩᱞ ᱛᱮᱫ ᱥᱮ ᱡᱷᱟᱞᱟᱠ ᱛᱮᱫ, ᱡᱟᱦᱟᱸ ᱫᱚ ᱧᱮᱞ ᱧᱟᱢᱚᱜ ᱟᱱ ᱫᱷᱟᱹᱨᱛᱤ ᱨᱮᱵᱚᱱ ᱧᱮᱞ ᱧᱟᱢᱮᱫ ᱠᱚᱣᱟ, ᱧᱮᱞ ᱧᱟᱢ ᱮᱫᱟ ᱵᱚᱱ, ᱱᱚᱣᱟ ᱠᱚᱫᱚ ᱟᱹᱨᱩ ᱯᱷᱮᱨᱟᱜ ᱠᱟᱱᱟ᱾ ᱛᱟᱦᱞᱮ ᱱᱚᱜᱼᱚᱭ ᱡᱮ ᱧᱮᱞ ᱧᱟᱢᱚᱜ ᱟᱱ ᱫᱷᱟᱹᱨᱛᱤ ᱨᱮ ᱡᱟᱦᱟᱸ ᱵᱚᱥᱛᱩ ᱫᱩᱨᱤᱵᱽ ᱠᱚᱵᱚᱱ ᱧᱮᱞᱮᱫ ᱠᱚᱫᱚ, ᱱᱩᱜᱼᱩ ᱱᱩᱠᱩᱣᱟᱜ ᱩᱛᱥᱚ ᱞᱮᱠᱟᱛᱮ, ᱱᱩᱜᱼᱩ ᱱᱩᱠᱩᱣᱟᱜ ᱩᱛᱥᱚ ᱞᱮᱠᱟᱛᱮ ᱪᱮᱫ ᱢᱮᱱᱟᱜᱼᱟ? ᱥᱮ ᱱᱩᱠᱩᱣᱟᱜ ᱫᱟᱱᱟᱝ ᱨᱮ ᱢᱮᱱᱟᱜᱼᱟ ᱚᱱᱮ ᱚᱱᱠᱟᱱ ᱟᱠᱟᱨ ᱥᱮ ᱫᱷᱟᱨᱚᱱᱟ ᱨᱮᱱᱟᱜ ᱫᱷᱟᱹᱨᱛᱤ ᱢᱮᱱᱟᱜᱼᱟ᱾ ᱚᱱᱟ ᱫᱚ ᱥᱛᱷᱟᱭᱤ ᱜᱮᱭᱟ, ᱦᱮᱸ, ᱯᱩᱨᱟᱹᱣ ᱜᱮᱭᱟ ᱡᱚᱛᱚ ᱥᱮᱫ ᱛᱮ᱾ ᱴᱷᱤᱠ ᱜᱮᱭᱟ? ᱛᱟᱦᱞᱮ ᱱᱚᱜᱼᱚ ᱱᱚᱝᱠᱟᱱ ᱟᱠᱟᱨ ᱥᱮ ᱫᱷᱟᱨᱚᱱᱟ ᱨᱮᱱᱟᱜ ᱜᱮᱭᱟᱱ ᱟᱨᱡᱟᱣ ᱥᱮ ᱧᱟᱢ ᱜᱮ ᱦᱩᱭᱩᱜ ᱠᱟᱱᱟ, ᱥᱮ ᱯᱟᱸᱡᱟ ᱧᱟᱢ ᱜᱮ ᱦᱩᱭᱩᱜ ᱠᱟᱱᱟ ᱫᱟᱨᱥᱚᱱᱤᱠ ᱠᱚᱣᱟᱜ ᱞᱚᱠᱠᱷᱚ, ᱢᱮᱱᱫᱚ ᱟᱵᱚ ᱢᱟᱹᱱᱢᱤ ᱠᱚᱣᱟᱜ ᱦᱚᱸ ᱞᱚᱠᱠᱷᱚ ᱥᱮ ᱡᱚᱥ ᱠᱟᱱ ᱛᱟᱵᱚᱱᱟ᱾ ᱳᱠᱮ, ᱮᱨᱯᱚᱨᱮ ᱟᱵᱚ ᱵᱚᱱ ᱧᱮᱞᱟ ᱱᱚᱜᱼᱚᱭ ᱡᱮ ᱫᱷᱟᱨᱚᱱᱟ ᱛᱚᱛᱛᱚ ᱥᱮ ᱟᱠᱟᱨ ᱛᱚᱛᱛᱚ, ᱱᱚᱣᱟ ᱫᱚ ᱢᱤᱫ ᱞᱮᱠᱟᱛᱮ, ᱢᱤᱫ ᱥᱮᱫ ᱛᱮ ᱡᱳᱠᱛᱤᱠ, ᱢᱮᱱᱫᱚ ᱡᱩᱠᱛᱤ ᱞᱮᱠᱟᱛᱮ ᱠᱟᱹᱴᱤᱡ ᱵᱚᱱ ᱧᱮᱞ ᱫᱟᱲᱮᱭᱟᱛᱟᱭᱟ, ᱟᱨ ᱢᱤᱫᱴᱟᱝ ᱫᱚ, ᱟᱨ ᱢᱤᱫ ᱫᱷᱟᱨᱮ ᱛᱮᱫᱚ ᱚᱫᱷᱤᱵᱤᱫᱽᱫᱚᱠ, ᱢᱮᱱᱫᱚ ᱢᱮᱴᱟᱯᱷᱤᱡᱤᱠᱮᱞ, ᱢᱮᱱᱫᱚ ᱛᱮᱛᱮᱫ ᱥᱟᱬᱮᱥᱤᱭᱟᱹ ᱞᱮᱠᱟᱛᱮ, ᱦᱮᱸ᱾ ᱢᱟᱱᱮ ᱢᱤᱫ ᱫᱷᱟᱨᱮ ᱫᱚ ᱡᱩᱠᱛᱤ ᱞᱮᱠᱟᱛᱮ ᱟᱨ ᱢᱤᱫ ᱫᱷᱟᱨᱮ ᱫᱚ ᱚᱫᱷᱤᱵᱤᱫᱽᱫᱚᱠ, ᱢᱮᱱᱫᱚ ᱛᱮᱛᱮᱫ ᱥᱟᱬᱮᱥᱤᱭᱟᱹ ᱞᱮᱠᱟᱛᱮ ᱢᱮᱱᱟᱜ ᱟᱠᱟᱫᱟ᱾ ᱟᱪᱪᱷᱟ, ᱡᱩᱠᱛᱤᱠ ᱞᱮᱠᱟᱛᱮ, ᱢᱮᱱᱫᱚ ᱡᱩᱠᱛᱤ ᱞᱮᱠᱟᱛᱮ ᱦᱩᱭᱩᱜ ᱠᱟᱱᱟ ᱱᱚᱝᱠᱟ ᱡᱮ ᱱᱚᱜᱼᱚᱭ ᱡᱮ ᱡᱟᱦᱟᱸ ᱥᱟᱫᱷᱟᱨᱚᱱ ᱥᱚᱵᱫᱚ, ᱢᱮᱱᱫᱚ ᱱᱚᱜᱼᱚᱭ ᱡᱟᱦᱟᱸ ᱢᱟᱹᱱᱢᱤ ᱛᱮ, ᱛᱨᱤᱵᱷᱩᱡᱽ ᱛᱮ, ᱢᱟᱱᱮ ᱛᱨᱤᱵᱷᱩᱡᱽᱴᱤ, ᱱᱚᱜᱼᱚ ᱱᱚᱝᱠᱟᱱᱟᱜ ᱠᱟᱛᱷᱟ ᱡᱟᱦᱟᱸ ᱵᱚᱱ ᱟᱹᱜᱩᱭᱮᱫ ᱫᱚ, ᱱᱚᱜᱼᱚ ᱱᱚᱣᱟ ᱠᱚᱫᱚ ᱦᱩᱭᱩᱜ ᱠᱟᱱᱟ ᱡᱟᱹᱛᱤᱵᱟᱪᱚᱠ ᱥᱚᱵᱫᱚ, ᱡᱟᱹᱛ ᱩᱱᱩᱫᱩᱜ, ᱢᱟᱹᱱᱢᱤ ᱛᱮ ᱢᱤᱫᱴᱟᱝ ᱡᱟᱹᱛᱤ ᱵᱩᱡᱷᱟᱹᱜ ᱠᱟᱱᱟ, ᱢᱟᱹᱱᱢᱤ ᱡᱟᱹᱛᱤ, ᱦᱮᱸ᱾ ᱡᱟᱹᱛᱤᱵᱟᱪᱚᱠ ᱥᱚᱵᱫᱚ ᱥᱮ ᱥᱟᱵᱟᱫ ᱠᱟᱱᱟ, ᱟᱹᱲᱟᱹ ᱠᱟᱱᱟ, ᱦᱮᱸ᱾ ᱚᱱᱠᱟᱜᱮ ᱴᱩᱠᱩᱡ ᱠᱚ, ᱴᱷᱤᱞᱤ ᱠᱚ ᱠᱷᱟᱱ ᱴᱷᱤᱞᱤ ᱛᱮ, ᱦᱮᱸ, ᱱᱚᱜᱼᱚ ᱱᱚᱝᱠᱟᱱᱟᱜ ᱡᱤᱱᱤᱥ, ᱦᱮᱸ᱾ ᱛᱟᱦᱞᱮ ᱱᱚᱜᱼᱚ ᱱᱚᱣᱟ ᱡᱟᱹᱛᱤᱵᱟᱪᱚᱠ ᱥᱚᱵᱫᱚ, ᱢᱟᱱᱮ ᱡᱟᱹᱛᱤ ᱩᱱᱩᱫᱩᱜ ᱟᱹᱲᱟᱹ, ᱱᱚᱜᱼᱚ ᱱᱚᱣᱟ ᱫᱚ ᱵᱟᱝ ᱵᱩᱡᱩᱜᱼᱟ, ᱵᱟᱝ ᱡᱟᱱᱟᱢᱚᱜᱼᱟ, ᱟᱠᱟᱨ ᱠᱟᱱᱟ, ᱦᱮᱸ᱾ ᱟᱨ ᱢᱮᱱ ᱫᱚ ᱦᱩᱭᱩᱜ ᱠᱟᱱᱟ, ᱢᱟᱱᱮ ᱰᱟᱝᱨᱤ ᱛᱮᱫ ᱡᱩᱫᱤ ᱵᱚᱱ ᱞᱟᱹᱭᱟ, ᱛᱟᱦᱞᱮ ᱰᱟᱝᱨᱤ ᱛᱮᱫ ᱨᱮᱱᱟᱜ ᱫᱚ ᱥᱚᱢᱟᱱ ᱫᱷᱚᱨᱚᱢ ᱠᱟᱱᱟ, ᱱᱚᱣᱟ ᱫᱚ ᱟᱠᱟᱨ ᱠᱟᱱᱟ᱾ ᱱᱚᱜᱼᱚ ᱱᱚᱣᱟ ᱟᱠᱟᱨ ᱨᱮ, ᱱᱚᱜᱼᱚ ᱱᱚᱣᱟ ᱟᱠᱟᱨ ᱦᱚᱛᱮᱡ ᱛᱮᱜᱮ ᱢᱤᱫ ᱞᱮᱠᱟᱱ ᱧᱮᱞᱚᱜ ᱟᱱ ᱰᱟᱝᱨᱤ ᱠᱚ ᱰᱟᱝᱨᱤ ᱢᱮᱱᱛᱮ ᱵᱚᱱ ᱞᱮᱠᱷᱟ ᱫᱟᱲᱮᱭᱟᱠᱚᱣᱟ᱾ ᱳᱠᱮ, ᱰᱟᱝᱨᱤ ᱠᱚ ᱵᱷᱮᱜᱟᱨ ᱵᱷᱮᱜᱟᱨ ᱫᱟᱲᱮᱭᱟᱜᱼᱟ, ᱢᱮᱱᱫᱚ ᱯᱩᱸᱰ ᱰᱟᱝᱨᱤ, ᱦᱮᱸᱫᱮ ᱰᱟᱝᱨᱤ, ᱟᱨᱚ ᱮᱴᱟᱜ ᱨᱚᱠᱚᱢ ᱠᱚ ᱢᱮᱱᱟᱜ ᱠᱚᱣᱟ, ᱵᱷᱮᱜᱟᱨ ᱵᱷᱮᱜᱟᱨ ᱠᱚ ᱧᱮᱞᱚᱜ ᱟᱠᱚ᱾ ᱛᱟᱦᱞᱮ ᱰᱟᱝᱨᱤ ᱫᱚᱠᱚ ᱵᱷᱮᱜᱟᱨ ᱫᱟᱲᱮᱭᱟᱜᱼᱟ, ᱦᱮᱸ᱾ ᱟᱨ ᱩᱱᱠᱩ ᱰᱟᱝᱨᱤᱭᱟᱜ ᱫᱚ ᱡᱟᱱᱟᱢ ᱢᱮᱱᱟᱜᱼᱟ, ᱜᱩᱡᱩᱜ ᱢᱮᱱᱟᱜᱼᱟ, ᱠᱤᱱᱛᱩ ᱩᱱᱠᱩ ᱰᱟᱝᱨᱤ ᱢᱤᱫ ᱞᱮᱠᱟ ᱠᱚ ᱧᱮᱞᱚᱜ ᱠᱟᱱᱛᱮ ᱩᱱᱠᱩᱣᱟᱜ ᱡᱟᱦᱟᱸ ᱥᱚᱢᱟᱱ ᱫᱷᱚᱨᱢᱚ, ᱢᱮᱱᱫᱚ ᱰᱟᱝᱨᱤ ᱛᱮᱫ ᱫᱚ ᱡᱚᱛᱚ ᱦᱚᱲ ᱴᱷᱮᱱ ᱜᱮ ᱛᱟᱦᱮᱱᱟ᱾ ᱛᱟᱦᱞᱮ ᱱᱚᱜᱼᱚ ᱱᱚᱣᱟ ᱥᱚᱢᱟᱱ ᱫᱷᱚᱨᱢᱚ, ᱱᱚᱜᱼᱚ ᱱᱚᱣᱟ ᱫᱚ ᱟᱠᱟᱨ ᱠᱟᱱᱟ ᱥᱮ ᱫᱷᱟᱨᱚᱱᱟ ᱠᱟᱱᱟ᱾ ᱟᱨ ᱡᱩᱠᱛᱤ ᱥᱮᱫ ᱛᱮᱫᱚ ᱱᱚᱣᱟ ᱫᱚᱵᱚᱱ ᱢᱮᱛᱟᱜ ᱠᱟᱱᱟ ᱡᱟᱹᱛᱤᱵᱟᱪᱚᱠ, ᱡᱟᱹᱛᱤ ᱩᱱᱩᱫᱩᱜ ᱟᱹᱲᱟᱹ ᱠᱟᱱᱟ᱾ ᱳᱠᱮ, ᱡᱟᱹᱛᱤ ᱩᱱᱩᱫᱩᱜ ᱥᱟᱵᱟᱫ ᱠᱟᱱᱟ ᱰᱟᱝᱨᱤ ᱛᱮᱫ᱾ ᱛᱟᱦᱞᱮ ᱧᱮᱞ ᱠᱮᱫᱟ ᱵᱚᱱ, ᱚᱱᱟ ᱰᱟᱝᱨᱤ ᱛᱮᱫ ᱡᱟᱦᱟᱸ ᱫᱚ ᱫᱷᱟᱨᱚᱱᱟ ᱥᱮ ᱟᱠᱟᱨ ᱠᱟᱱᱟ, ᱚᱱᱟ ᱨᱮᱱᱟᱜ ᱫᱚ ᱢᱟᱱᱮ ᱡᱟᱱᱟᱢ ᱵᱟᱹᱱᱩᱜᱼᱟ, ᱜᱩᱡᱩᱜ ᱵᱟᱹᱱᱩᱜᱼᱟ, ᱦᱮᱸ᱾ ᱟᱨ ᱚᱱᱟ ᱫᱚ ᱚᱱᱟ ᱫᱤᱥᱚᱢ ᱨᱮ, ᱢᱟᱱᱮ ᱫᱮᱥ ᱟᱨ ᱠᱟᱞᱮ ᱛᱷᱟᱠᱮᱱᱟ, ᱢᱮᱱᱫᱚ ᱱᱚᱣᱟ ᱴᱷᱟᱶ ᱨᱮ, ᱴᱷᱟᱶ ᱮᱥᱮᱫ ᱠᱟᱛᱮ ᱵᱟᱝ ᱛᱟᱦᱮᱱᱟ ᱟᱨ ᱚᱠᱛᱚ ᱨᱮ ᱵᱟᱝ ᱛᱟᱦᱮᱱᱟ᱾ ᱡᱟᱦᱟᱸ ᱴᱷᱟᱶ ᱨᱮ ᱵᱟᱝ ᱛᱟᱦᱮᱱᱟ, ᱚᱠᱛᱚ ᱨᱮ ᱵᱟᱝ ᱛᱟᱦᱮᱱᱟ, ᱚᱱᱟ ᱫᱚ ᱟᱵᱚ ᱵᱟᱵᱚᱱ ᱧᱮᱞ ᱧᱟᱢ ᱠᱮᱭᱟ᱾ ᱦᱮᱸ, ᱢᱮᱱ ᱫᱚ ᱦᱩᱭᱩᱜ ᱠᱟᱱᱟ, ᱱᱚᱣᱟ ᱫᱚ, ᱱᱚᱜᱼᱚ ᱱᱚᱣᱟ ᱟᱠᱟᱨ ᱥᱮ ᱫᱷᱟᱨᱚᱱᱟ, ᱱᱚᱣᱟ ᱠᱚᱫᱚ ᱱᱚᱜᱼᱚ ᱱᱚᱝᱠᱟᱱ ᱴᱷᱟᱶ ᱟᱨ ᱚᱠᱛᱚ ᱠᱷᱚᱱᱟᱜ ᱪᱮᱛᱟᱱ ᱫᱤᱥᱚᱢ ᱨᱮ ᱛᱟᱦᱮᱱᱟ, ᱢᱟᱱᱮ ᱱᱚᱜᱼᱚ ᱱᱚᱣᱟ ᱧᱮᱞ ᱧᱟᱢᱚᱜ ᱟᱱ ᱫᱷᱟᱹᱨᱛᱤ ᱠᱷᱚᱱᱟᱜ ᱪᱮᱛᱟᱱ ᱨᱮ ᱵᱟᱝ ᱧᱮᱞ ᱧᱟᱢᱚᱜ ᱟᱱ ᱫᱷᱟᱹᱨᱛᱤ ᱨᱮ ᱛᱟᱦᱮᱱᱟ ᱚᱱᱟ ᱠᱚᱫᱚ, ᱦᱮᱸ᱾ ᱟᱨ ᱚᱱᱮ ᱚᱱᱟ ᱥᱟᱫᱷᱟᱨᱚᱱ ᱥᱚᱵᱫᱚ ᱥᱮ ᱚᱱᱮ ᱚᱱᱟ ᱡᱟᱹᱛᱤ ᱡᱟᱦᱟᱸ ᱵᱚᱱ ᱞᱟᱹᱭᱮᱫ ᱫᱚ, ᱦᱮᱸ ᱥᱮ, ᱚᱱᱟ ᱡᱟᱹᱛᱤ ᱜᱮ ᱟᱠᱟᱨ ᱥᱮ ᱫᱷᱟᱨᱚᱱᱟ ᱠᱟᱱᱟ᱾ ᱳᱠᱮ, ᱛᱟᱦᱚᱞᱮ ᱱᱚᱣᱟ ᱦᱩᱭᱱᱟ ᱡᱩᱠᱛᱤ ᱞᱮᱠᱟᱛᱮ᱾ ᱮᱨᱯᱚᱨᱮ ᱚᱫᱷᱤᱵᱤᱫᱽᱫᱚᱠ, ᱢᱮᱱᱫᱚ ᱛᱮᱛᱮᱫ ᱥᱟᱬᱮᱥᱤᱭᱟᱹ ᱞᱮᱠᱟᱛᱮ ᱪᱮᱫ ᱵᱚᱱ ᱞᱟᱹᱭᱟ? ᱛᱮᱛᱮᱫ ᱥᱟᱬᱮᱥᱤᱭᱟᱹ ᱞᱮᱠᱟᱛᱮ ᱚᱱᱮ ᱚᱱᱟ ᱰᱟᱝᱨᱤ ᱛᱮᱫ ᱡᱟᱦᱟᱸ ᱵᱚᱱ ᱞᱟᱹᱭᱮᱫ ᱛᱟᱦᱮᱸᱫ ᱥᱮ ᱛᱨᱤᱵᱷᱩᱡᱽ ᱛᱮᱫ ᱡᱟᱦᱟᱸ ᱵᱚᱱ ᱞᱟᱹᱭᱮᱫ ᱛᱟᱦᱮᱸᱫ, ᱚᱱᱟ ᱫᱚᱵᱚᱱ ᱢᱮᱱᱟ ᱟᱫᱚᱨᱥᱚ ᱛᱨᱤᱵᱷᱩᱡᱽ ᱠᱟᱱᱟ᱾ ᱡᱟᱦᱟᱸ ᱢᱟᱹᱱᱢᱤ ᱛᱮᱫ ᱵᱚᱱ ᱞᱟᱹᱭᱮᱫ ᱛᱟᱦᱮᱸᱫ, ᱚᱱᱟ ᱫᱚ ᱡᱟᱹᱛᱤ ᱩᱱᱩᱫᱩᱜ ᱟᱹᱲᱟᱹ ᱠᱟᱱᱟ, ᱥᱟᱵᱟᱫ ᱠᱟᱱᱟ, ᱡᱟᱹᱛᱤ ᱩᱱᱩᱫᱩᱜ, ᱪᱮᱫ ᱞᱟᱹᱭ ᱫᱟᱵᱚᱱ, ᱢᱟᱹᱱᱢᱤ ᱛᱮᱫ ᱟᱠᱟᱨ ᱥᱮ ᱫᱷᱟᱨᱚᱱᱟ, ᱱᱚᱰᱮ ᱫᱚᱵᱚᱱ ᱢᱮᱱᱟ ᱟᱫᱚᱨᱥᱚ ᱢᱟᱹᱱᱢᱤ ᱠᱟᱱᱟᱭ ᱚᱱᱟ ᱫᱚ᱾ ᱛᱟᱦᱞᱮ ᱱᱚᱜᱼᱚᱭ ᱡᱮ ᱟᱫᱚᱨᱥᱚ ᱛᱨᱤᱵᱷᱩᱡᱽ, ᱟᱫᱚᱨᱥᱚ ᱢᱟᱹᱱᱢᱤ, ᱟᱫᱚᱨᱥᱚ ᱰᱟᱝᱨᱤ, ᱱᱚᱜᱼᱚ ᱱᱚᱝᱠᱟ᱾ ᱦᱟᱸᱰᱮ ᱫᱚ ᱞᱟᱹᱭᱮᱫ ᱛᱟᱦᱮᱱ ᱵᱚᱱ ᱰᱟᱝᱨᱤ ᱛᱮᱫ ᱡᱩᱠᱛᱤ ᱞᱮᱠᱟᱛᱮ, ᱦᱮᱸ, ᱡᱩᱠᱛᱤ ᱥᱮᱫ ᱛᱮ ᱰᱟᱝᱨᱤ ᱛᱮᱫ, ᱢᱟᱹᱱᱢᱤ ᱛᱮᱫ, ᱦᱮᱸ, ᱱᱚᱜᱼᱚ ᱱᱚᱝᱠᱟ ᱛᱨᱤᱵᱷᱩᱡᱽ ᱛᱮᱫ, ᱚᱱᱮ ᱚᱱᱟ ᱡᱤᱱᱤᱥ ᱠᱚᱜᱮ ᱚᱫᱷᱤᱵᱤᱫᱽᱫᱚᱠ ᱥᱮ ᱛᱮᱛᱮᱫ ᱥᱟᱬᱮᱥᱤᱭᱟᱹ ᱞᱮᱠᱟ ᱛᱮᱫᱚ ᱱᱚᱣᱟ ᱫᱚᱵᱚᱱ ᱢᱮᱱᱫᱟ ᱟᱫᱚᱨᱥᱚ ᱰᱟᱝᱨᱤ ᱠᱟᱱᱟᱭ, ᱟᱫᱚᱨᱥᱚ ᱢᱟᱹᱱᱢᱤ ᱠᱟᱱᱟᱭ, ᱦᱮᱸ᱾ ᱟᱨ ᱱᱚᱜᱼᱚ ᱱᱚᱣᱟ ᱟᱫᱚᱨᱥᱚ ᱢᱟᱹᱱᱢᱤ, ᱟᱫᱚᱨᱥᱚ ᱰᱟᱝᱨᱤ ᱢᱮᱱᱫᱚ ᱱᱚᱜᱼᱚ ᱱᱚᱣᱟ ᱟᱫᱚᱨᱥᱚ ᱨᱮᱱ ᱥᱤᱨᱡᱟᱹᱣᱤᱭᱟᱹ ᱠᱟᱱᱟᱭ ᱪᱟᱸᱫᱚ ᱵᱚᱸᱜᱟ᱾ ᱦᱮᱸ᱾ ᱛᱟᱦᱞᱮ ᱱᱚᱜᱼᱚ ᱱᱚᱝᱠᱟ ᱟᱹᱰᱤ ᱜᱚᱴᱟᱝ ᱟᱫᱚᱨᱥᱚ ᱢᱮᱱᱟᱜᱼᱟ, ᱥᱮ ᱟᱹᱰᱤ ᱜᱚᱴᱟᱝ ᱟᱠᱟᱨ ᱥᱮ ᱫᱷᱟᱨᱚᱱᱟ ᱛᱟᱦᱮᱸ ᱫᱟᱲᱮᱭᱟᱜᱼᱟ, ᱟᱨ ᱡᱚᱛᱚ ᱨᱮᱱ ᱥᱤᱨᱡᱟᱹᱣᱤᱭᱟᱹ ᱠᱟᱱᱟᱭ ᱪᱟᱸᱫᱚ ᱵᱚᱸᱜᱟ᱾ ᱳᱠᱮ, ᱟᱪᱪᱷᱟ, ᱟᱨ ᱞᱟᱹᱭ ᱦᱩᱭᱩᱜ ᱠᱟᱱᱟ, ᱱᱚᱜᱼᱚᱭ ᱡᱮ ᱟᱫᱚᱨᱥᱚ ᱢᱟᱹᱱᱢᱤ ᱥᱮ ᱟᱫᱚᱨᱥᱚ ᱰᱟᱝᱨᱤ, ᱱᱚᱜᱼᱚ ᱱᱚᱣᱟ ᱟᱫᱚᱨᱥᱚ ᱰᱟᱝᱨᱤ ᱨᱮ ᱥᱮ ᱟᱫᱚᱨᱥᱚ ᱢᱟᱹᱱᱢᱤ ᱨᱮ ᱱᱩᱜᱼᱩ ᱱᱩᱠᱩ ᱢᱟᱹᱱᱢᱤ ᱠᱚ ᱥᱮᱞᱮᱫᱚᱜᱼᱟ ᱠᱚ ᱱᱟᱦᱟᱜ, ᱦᱮᱸ᱾ ᱥᱮᱞᱮᱫᱚᱜᱼᱟ ᱠᱚ ᱥᱮ ᱱᱚᱣᱟ ᱠᱚ ᱯᱟᱸᱡᱟᱭᱟᱠᱚ᱾ ᱡᱮᱢᱚᱱ ᱟᱵᱚ ᱫᱚ ᱠᱷᱟᱴᱚ ᱜᱮᱭᱟᱵᱚᱱ, ᱚᱯᱩᱨᱱᱚ ᱜᱮᱭᱟᱵᱚᱱ, ᱦᱮᱸ, ᱠᱷᱟᱴᱚ ᱜᱮᱭᱟᱵᱚᱱ, ᱚᱱᱟ ᱦᱚᱛᱮᱡ ᱛᱮ ᱟᱵᱚ ᱪᱟᱸᱫᱚ ᱵᱚᱸᱜᱟ ᱵᱚᱱ ᱯᱟᱸᱡᱟᱭᱟ ᱫᱷᱚᱨᱚᱢ ᱰᱟᱦᱟᱨ ᱛᱮ, ᱱᱚᱜᱼᱚ ᱱᱚᱝᱠᱟ, ᱢᱟᱱᱮ ᱪᱟᱸᱫᱚ ᱵᱚᱸᱜᱟ ᱴᱷᱮᱡ ᱵᱚᱱ ᱥᱮᱴᱮᱨᱚᱜ ᱞᱟᱹᱜᱤᱫᱚᱜᱼᱟ᱾ ᱴᱷᱤᱠ ᱱᱩᱠᱩ ᱦᱚᱸ, ᱱᱩᱜᱼᱩ ᱱᱩᱠᱩ ᱡᱟᱦᱟᱸᱭ ᱡᱟᱱᱟᱢᱚᱜ ᱠᱟᱱᱟ ᱠᱚ, ᱜᱩᱡᱩᱜ ᱠᱟᱱᱟ ᱠᱚ, ᱱᱚᱜᱼᱚ ᱱᱚᱝᱠᱟᱱ ᱢᱟᱹᱱᱢᱤ ᱥᱮ ᱱᱚᱜᱼᱚ ᱱᱚᱝᱠᱟᱱ ᱰᱟᱝᱨᱤ ᱠᱚ ᱥᱮ ᱚᱱᱠᱟᱱ ᱛᱨᱤᱵᱷᱩᱡᱽ ᱠᱚ, ᱚᱱᱮ ᱚᱱᱟ ᱟᱫᱚᱨᱥᱚ ᱢᱟᱹᱱᱢᱤ ᱥᱮ ᱟᱫᱚᱨᱥᱚ ᱛᱨᱤᱵᱷᱩᱡᱽ ᱥᱮ ᱟᱫᱚᱨᱥᱚ ᱰᱟᱝᱨᱤ ᱨᱮ ᱯᱟᱸᱡᱟᱭᱟᱠᱚ ᱥᱮ ᱥᱮᱞᱮᱫᱚᱜ ᱞᱟᱹᱜᱤᱫᱚᱜᱼᱟ ᱠᱚ, ᱴᱷᱤᱠ ᱜᱮᱭᱟ᱾ ᱟᱨ ᱚᱱᱮ ᱚᱱᱟ ᱡᱟᱦᱟᱸ ᱟᱫᱚᱨᱥᱚ ᱢᱟᱹᱱᱢᱤ, ᱟᱫᱚᱨᱥᱚ ᱛᱨᱤᱵᱷᱩᱡᱽ, ᱚᱱᱟ ᱠᱚᱜᱮ ᱥᱟᱹᱨᱤᱭᱟ᱾ ᱳᱠᱮ, ᱚᱱᱟ ᱠᱚᱜᱮ ᱥᱟᱹᱨᱤᱭᱟ, ᱛᱷᱟᱢ ᱜᱟᱹᱲᱤᱭᱟ, ᱥᱛᱷᱟᱭᱤ ᱜᱮᱭᱟ, ᱦᱮᱸ, ᱵᱟᱝ ᱟᱹᱨᱩ ᱯᱷᱮᱨᱟᱜ ᱟᱱᱟᱜ ᱠᱟᱱᱟ᱾ ᱟᱨ ᱚᱱᱟ ᱠᱚᱨᱮᱱᱟᱜ ᱡᱷᱟᱞᱟᱠ ᱛᱮᱫ ᱥᱮ ᱩᱢᱩᱞ ᱛᱮᱫ ᱦᱩᱭᱩᱜ ᱠᱟᱱᱟ ᱠᱚ ᱱᱚᱜᱼᱚ ᱱᱩᱠᱩ ᱧᱮᱞ ᱧᱟᱢᱚᱜ ᱟᱱ ᱫᱷᱟᱹᱨᱛᱤ ᱨᱮᱱ ᱢᱟᱹᱱᱢᱤ, ᱫᱷᱟᱹᱨᱛᱤ ᱨᱮᱱ ᱰᱟᱝᱨᱤ, ᱫᱷᱟᱹᱨᱛᱤ ᱨᱮᱱ ᱛᱨᱤᱵᱷᱩᱡᱽ, ᱢᱟᱱᱮ ᱧᱮᱞ ᱧᱟᱢᱚᱜ ᱟᱱ ᱛᱨᱤᱵᱷᱩᱡᱽ ᱠᱚ, ᱦᱮᱸ, ᱚᱱᱟ ᱠᱚᱫᱚ ᱡᱷᱟᱞᱠᱟᱣ ᱛᱮᱫ ᱠᱟᱱᱟ᱾ ᱳᱠᱮ, ᱟᱪᱪᱷᱟ, ᱱᱚᱜᱼᱚᱭ ᱡᱮ ᱡᱟᱦᱟᱸ ᱵᱚᱱ ᱧᱮᱞ ᱠᱮᱫ ᱫᱷᱟᱨᱚᱱᱟ ᱥᱮ ᱟᱠᱟᱨ, ᱱᱚᱣᱟ ᱫᱚ ᱟᱹᱰᱤ ᱜᱚᱴᱟᱝ ᱦᱩᱭ ᱫᱟᱲᱮᱭᱟᱜᱼᱟ᱾ ᱡᱮᱢᱚᱱ ᱢᱟᱹᱱᱢᱤ ᱞᱟᱹᱜᱤᱫ ᱢᱟᱹᱱᱢᱤ ᱛᱮᱫ ᱥᱮ ᱟᱫᱚᱨᱥᱚ ᱢᱟᱹᱱᱢᱤ, ᱴᱷᱤᱠ ᱚᱱᱠᱟ ᱜᱮ ᱰᱟᱝᱨᱤ ᱞᱟᱹᱜᱤᱫ ᱰᱟᱝᱨᱤ ᱛᱮᱫ ᱥᱮ ᱟᱫᱚᱨᱥᱚ ᱰᱟᱝᱨᱤ, ᱛᱨᱤᱵᱷᱩᱡᱽ ᱞᱟᱹᱜᱤᱫ ᱛᱨᱤᱵᱷᱩᱡᱽ ᱛᱮᱫ, ᱱᱚᱜᱼᱚ ᱱᱚᱝᱠᱟ ᱟᱭᱢᱟ ᱜᱚᱴᱟᱝ ᱟᱢᱟᱜ ᱟᱠᱟᱨ ᱥᱮ ᱫᱷᱟᱨᱚᱱᱟ ᱛᱟᱦᱮᱱ ᱠᱟᱱᱟ, ᱦᱮᱸ᱾ ᱟᱨ ᱚᱱᱟ ᱠᱚᱫᱚ ᱚᱯᱚᱨᱤᱵᱚᱨᱛᱚᱱᱤᱭᱚ, ᱢᱮᱱᱫᱚ ᱵᱟᱝ ᱟᱹᱨᱩ ᱯᱷᱮᱨᱟᱜ ᱨᱮᱱᱟᱜ ᱠᱟᱱᱟ, ᱦᱮᱸ᱾ ᱟᱨ ᱚᱱᱮ ᱚᱱᱠᱟᱱ ᱥᱩᱫᱟᱹᱭᱟᱱᱟ, ᱢᱟᱱᱮ ᱜᱩᱡᱩᱜ ᱵᱟᱹᱱᱩᱜᱼᱟ, ᱡᱟᱱᱟᱢ ᱵᱟᱹᱱᱩᱜᱼᱟ, ᱱᱚᱜᱼᱚ ᱱᱚᱝᱠᱟ᱾ ᱟᱨ ᱱᱚᱣᱟ ᱫᱚ, ᱱᱚᱜᱼᱚ ᱱᱚᱣᱟ ᱟᱠᱟᱨ ᱥᱮ ᱫᱷᱟᱨᱚᱱᱟ ᱠᱚᱫᱚ ᱱᱚᱣᱟ ᱫᱷᱟᱹᱨᱛᱤ ᱨᱮᱫᱚ ᱵᱟᱵᱚᱱ ᱧᱮᱞ ᱧᱟᱢᱟ, ᱵᱟᱝ ᱧᱮᱞ ᱧᱟᱢᱚᱜ ᱟᱱ ᱫᱷᱟᱹᱨᱛᱤ ᱨᱮ ᱛᱟᱦᱮᱱ ᱠᱟᱱᱟ᱾ ᱢᱮᱱᱠᱷᱟᱱ ᱵᱟᱝ ᱧᱮᱞ ᱧᱟᱢᱚᱜ ᱟᱱ ᱫᱷᱟᱹᱨᱛᱤ ᱨᱮ ᱛᱟᱦᱮᱱ ᱠᱟᱱ ᱨᱮᱦᱚᱸ, ᱚᱱᱟ ᱜᱮ ᱦᱩᱭᱩᱜ ᱠᱟᱱᱟ ᱯᱷᱮᱰᱟᱛ᱾ ᱚᱱᱟ ᱵᱟᱝ ᱛᱟᱦᱮᱸ ᱞᱮᱱᱠᱷᱟᱱ ᱱᱚᱣᱟ ᱵᱟᱝ ᱛᱟᱦᱮᱱᱟ᱾ ᱢᱮᱱᱫᱚ ᱟᱢ ᱵᱟᱢ ᱛᱟᱦᱮᱸ ᱞᱮᱱᱠᱷᱟᱱ ᱥᱮ ᱟᱵᱚ ᱞᱮᱠᱟᱱ ᱦᱚᱲ ᱵᱟᱠᱚ ᱛᱟᱦᱮᱸ ᱞᱮᱱᱠᱷᱟᱱ, ᱩᱱᱠᱩᱣᱟᱜ ᱨᱩᱯ ᱡᱮᱢᱚᱱ ᱫᱟᱜ ᱨᱮ ᱵᱟᱝ ᱡᱷᱟᱞᱠᱟᱣ ᱫᱟᱲᱮᱭᱟᱜᱼᱟ, ᱟᱨᱥᱤ ᱨᱮ ᱵᱟᱝ ᱡᱷᱟᱞᱠᱟᱣ ᱫᱟᱲᱮᱭᱟᱜᱼᱟ, ᱦᱮᱸ, ᱱᱚᱜᱼᱚ ᱱᱚᱝᱠᱟ ᱜᱮ ᱚᱱᱮ ᱚᱱᱟ ᱟᱠᱟᱨ ᱥᱮ ᱫᱷᱟᱹᱨᱛᱤ, ᱥᱚᱨᱤ, ᱟᱠᱟᱨ ᱥᱮ ᱫᱷᱟᱨᱚᱱᱟ ᱨᱮᱱᱟᱜ ᱫᱷᱟᱹᱨᱛᱤ ᱵᱟᱝ ᱛᱟᱦᱮᱸ ᱞᱮᱱᱠᱷᱟᱱ, ᱚᱱᱟ ᱨᱮᱱᱟᱜ ᱩᱢᱩᱞ ᱥᱮ ᱚᱵᱚᱵᱷᱟᱥ ᱥᱮ ᱡᱷᱟᱞᱠᱟᱣ ᱛᱮ, ᱡᱷᱟᱞᱟᱠ ᱛᱮ ᱱᱚᱜᱼᱚ ᱱᱚᱣᱟ ᱫᱷᱟᱹᱨᱛᱤ ᱨᱮᱱ ᱱᱚᱜᱼᱚ ᱱᱩᱠᱩ ᱫᱩᱨᱤᱵᱽ ᱠᱚ ᱵᱟᱠᱚ ᱛᱟᱦᱮᱸ ᱫᱟᱲᱮᱭᱟᱜᱼᱟ ᱠᱚ᱾ ᱜᱮᱭᱟᱱ ᱛᱮᱛᱮᱫ ᱨᱮᱵᱚᱱ ᱯᱟᱲᱦᱟᱣ ᱠᱟᱫᱟ, ᱦᱮᱸ᱾ ᱳᱠᱮ, ᱛᱟᱦᱞᱮ ᱱᱚᱜᱼᱚᱭ ᱡᱮ ᱱᱚᱜᱼᱚ ᱱᱚᱣᱟ ᱫᱷᱟᱨᱚᱱᱟ ᱥᱮ ᱟᱠᱟᱨ, ᱱᱚᱣᱟ ᱠᱚᱫᱚ ᱥᱟᱢᱟᱱᱱᱚ ᱵᱚᱱ ᱢᱮᱛᱟᱜ ᱛᱟᱦᱮᱱ, ᱢᱮᱱᱫᱚ ᱥᱚᱢᱟᱱ ᱫᱷᱚᱨᱚᱢ, ᱦᱮᱸ, ᱥᱚᱢᱟᱱ ᱫᱷᱚᱨᱚᱢ, ᱥᱚᱢᱟᱱ ᱪᱟᱨᱤᱛ, ᱱᱚᱜᱼᱚ ᱱᱚᱝᱠᱟᱱᱟᱜ ᱡᱟᱹᱛᱤ ᱩᱱᱩᱫᱩᱜ ᱟᱹᱲᱟᱹ ᱠᱚᱵᱚᱱ ᱞᱟᱹᱭ ᱞᱮᱫ ᱫᱚ, ᱛᱟᱦᱞᱮ ᱚᱱᱟ ᱫᱚ ᱡᱟᱹᱛᱤ ᱦᱚᱸᱠᱚ ᱢᱮᱱᱟ, ᱥᱟᱢᱟᱱᱱᱚ ᱠᱚ ᱢᱮᱱᱟ ᱫᱚᱨᱥᱚᱱ ᱨᱮᱱᱟᱜ ᱠᱟᱛᱷᱟ ᱛᱮ, ᱦᱮᱸ᱾ ᱥᱟᱱᱟᱢᱤᱭᱟᱹ ᱫᱷᱚᱨᱚᱢ, ᱥᱟᱱᱟᱢᱤᱭᱟᱹ ᱪᱟᱨᱤᱛ, ᱱᱚᱜᱼᱚ ᱱᱚᱝᱠᱟᱱᱟᱜ ᱠᱟᱱᱟ, ᱦᱮᱸ᱾ ᱟᱨ ᱚᱱᱟ ᱫᱚ ᱱᱚᱣᱟ ᱫᱷᱟᱹᱨᱛᱤ ᱨᱮ ᱵᱟᱝ ᱛᱟᱦᱮᱱ ᱠᱟᱱᱟ, ᱧᱮᱞ ᱠᱮᱫᱟ ᱵᱚᱱ, ᱯᱟᱲᱦᱟᱣ ᱠᱮᱫᱟ ᱵᱚᱱ, ᱦᱮᱸ, ᱮᱴᱟᱜ ᱫᱷᱟᱹᱨᱛᱤ ᱨᱮ ᱛᱟᱦᱮᱱ ᱠᱟᱱᱟ, ᱢᱮᱱᱫᱚ ᱵᱟᱝ ᱧᱮᱞ ᱧᱟᱢᱚᱜᱼᱟ ᱫᱷᱟᱹᱨᱛᱤ ᱨᱮ᱾ ᱳᱠᱮ, ᱛᱟᱦᱞᱮ ᱱᱤᱛᱚᱜ ᱪᱮᱫ ᱵᱚᱱ ᱧᱮᱞᱟ? ᱱᱚᱜᱼᱚ ᱱᱚᱣᱟ ᱟᱠᱟᱨ ᱥᱮ ᱱᱚᱜᱼᱚ ᱱᱚᱣᱟ ᱫᱷᱟᱨᱚᱱᱟ, ᱱᱚᱜᱼᱚ ᱱᱚᱣᱟ ᱠᱚᱫᱚ ᱱᱟᱦᱟᱜ ᱢᱚᱱᱮ ᱥᱮ ᱟᱛᱢᱟᱭ ᱵᱟᱰᱟᱭ ᱫᱟᱲᱮᱭᱟᱜᱼᱟ᱾ ᱳᱠᱮ, ᱟᱵᱚᱣᱟᱜ ᱵᱟᱦᱨᱮ ᱢᱮᱫ, ᱢᱮᱱᱫᱚ ᱦᱟᱨᱛᱟ ᱢᱮᱫ ᱛᱮᱫᱚ ᱱᱚᱣᱟ ᱠᱚᱫᱚ ᱵᱟᱵᱚᱱ ᱵᱟᱰᱟᱭ ᱫᱟᱲᱮᱭᱟᱜᱼᱟ ᱥᱮ ᱵᱟᱵᱚᱱ ᱧᱮᱞ ᱧᱟᱢ ᱫᱟᱲᱮᱭᱟᱜᱼᱟ᱾ ᱳᱠᱮ, ᱟᱨ ᱱᱚᱜᱼᱚ ᱱᱚᱣᱟ ᱟᱠᱟᱨ ᱥᱮ ᱫᱷᱟᱨᱚᱱᱟ ᱠᱚᱜᱮ ᱦᱩᱭᱩᱜ ᱠᱟᱱᱟ ᱟᱢᱟᱜ ᱱᱚᱜᱼᱚ ᱱᱚᱣᱟ ᱫᱷᱟᱹᱨᱛᱤ ᱨᱮ ᱧᱮᱞ ᱧᱟᱢᱚᱜᱼᱟ ᱫᱩᱨᱤᱵᱽ ᱠᱚᱨᱮᱱᱟᱜ ᱯᱷᱮᱰᱟᱛ ᱥᱮ ᱵᱷᱤᱛᱛᱤ ᱠᱟᱱᱟ ᱠᱚ᱾ ᱳᱠᱮ, ᱡᱟᱦᱟᱸ ᱫᱚ ᱟᱵᱚ ᱜᱮᱭᱟᱱ ᱛᱚᱛᱛᱚ ᱨᱮᱦᱚᱸ ᱵᱚᱱ ᱯᱟᱲᱦᱟᱣ ᱞᱮᱫᱟ᱾ ᱜᱮᱭᱟᱱ ᱛᱚᱛᱛᱚ ᱨᱮ ᱚᱱᱮ ᱯᱩᱱᱭᱟᱹ ᱵᱷᱟᱜᱽ ᱞᱮᱫ ᱵᱚᱱ, ᱯᱩᱱᱭᱟᱹ ᱵᱷᱟᱜᱽ ᱞᱟᱛᱟᱨ ᱛᱷᱚᱠ ᱨᱮᱱᱟᱜ ᱦᱩᱭᱩᱜ ᱠᱟᱱᱟ ᱚᱱᱮ ᱚᱱᱠᱟ ᱡᱷᱟᱞᱟᱠ, ᱟᱨᱥᱤ ᱨᱮ ᱡᱷᱟᱞᱟᱠᱚᱜ, ᱫᱟᱜ ᱨᱮ ᱡᱷᱟᱞᱟᱠᱚᱜ, ᱚᱱᱮ ᱚᱱᱟ ᱨᱩᱯ ᱠᱟᱱᱟ᱾ ᱨᱩᱯ ᱥᱮ ᱩᱢᱩᱞ ᱠᱟᱱᱟ᱾ ᱛᱟᱦᱞᱮ ᱩᱢᱩᱞ ᱢᱮᱱᱟᱜᱼᱟ ᱪᱮᱫ ᱠᱷᱟᱹᱛᱤᱨ? ᱟᱵᱚ ᱞᱮᱠᱟᱱ ᱦᱚᱲ ᱢᱟᱹᱱᱢᱤ ᱢᱮᱱᱟᱜ ᱠᱚᱣᱟ ᱵᱟᱥᱛᱚᱵ ᱨᱮ, ᱚᱱᱟ ᱠᱷᱟᱹᱛᱤᱨ ᱩᱢᱩᱞ ᱢᱮᱱᱟᱜᱼᱟ᱾ ᱛᱟᱦᱞᱮ ᱵᱟᱥᱛᱚᱵ ᱵᱚᱥᱛᱩ ᱢᱮᱱᱟᱜ ᱛᱮ, ᱵᱟᱥᱛᱚᱵ ᱫᱩᱨᱤᱵ ᱠᱚ ᱢᱮᱱᱟᱜ ᱛᱮ ᱩᱢᱩᱞ ᱦᱤᱡᱩᱜ ᱠᱟᱱᱟ᱾ ᱴᱷᱤᱠ ᱚᱱᱠᱟ ᱜᱮ ᱚᱱᱟ ᱨᱮᱱᱟᱜ ᱟᱠᱟᱨ ᱨᱮᱱᱟᱜ ᱫᱷᱟᱹᱨᱛᱤ, ᱟᱠᱟᱨ ᱫᱷᱟᱨᱚᱱᱟ, ᱱᱚᱜᱼᱚ ᱱᱚᱣᱟ ᱫᱷᱟᱨᱚᱱᱟ ᱨᱮᱱᱟᱜ ᱫᱷᱟᱹᱨᱛᱤ ᱥᱮ ᱫᱷᱟᱨᱚᱱᱟ ᱠᱚ ᱢᱮᱱᱟᱜ ᱠᱷᱟᱹᱛᱤᱨ ᱜᱮ ᱚᱱᱟ ᱨᱮᱱᱟᱜ ᱩᱢᱩᱞ ᱞᱮᱠᱟᱛᱮ ᱟᱵᱚ ᱠᱚ ᱢᱮᱱᱟᱜ ᱵᱚᱱᱟ᱾ ᱳᱠᱮ, ᱱᱚᱜᱼᱚ ᱱᱚᱝᱠᱟ ᱠᱟᱛᱷᱟ᱾ ᱡᱟᱠ ᱜᱮ, ᱟᱨᱚ ᱯᱚᱨᱮᱱᱟᱜ ᱠᱞᱟᱥ ᱨᱮᱵᱚᱱ, ᱦᱮᱸ᱾